ᱥᱟᱱᱟᱢ ᱠᱚ ᱡᱚᱦᱟᱨ᱾ ᱤᱧ ᱜᱮ ᱯᱚᱨᱟᱱ ᱦᱟᱸᱥᱫᱟ, ᱟᱜᱟᱢ ᱰᱟᱦᱟᱨ ᱴᱤᱪᱟᱨ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱟᱹᱰᱤ ᱟᱹᱰᱤ ᱥᱟᱹᱜᱩᱱ ᱫᱟᱨᱟᱢ ᱥᱟᱶᱛᱮ ᱥᱟᱨᱦᱟᱣ᱾ ᱛᱮᱦᱮᱧ ᱟᱨ ᱢᱤᱫ ᱥᱟᱛᱟᱢ ᱟᱹᱜᱩ ᱠᱟᱛᱮ ᱤᱧ ᱦᱮᱡ ᱟᱠᱟᱱᱟ᱾ ᱟᱫᱚ ᱱᱚᱣᱟ ᱥᱟᱛᱟᱢ ᱞᱟᱹᱭ ᱢᱟᱲᱟᱝ ᱛᱮ ᱟᱯᱮ ᱠᱚᱴᱷᱮᱱ ᱤᱧ ᱟᱥᱚᱜᱼᱟ, ᱡᱟᱦᱟᱸ ᱜᱮ ᱤᱧᱟᱹᱜ ᱵᱟᱰᱟᱭ ᱞᱮᱠᱟᱛᱮ ᱠᱟᱛᱷᱟ ᱠᱚᱧ ᱨᱚᱲᱟ, ᱟᱫᱚ ᱱᱚᱣᱟ ᱠᱟᱛᱷᱟ ᱫᱚ ᱡᱮᱢᱚᱱ ᱟᱵᱚ ᱥᱟᱶᱛᱟ ᱨᱮ ᱚᱱᱮ ᱠᱚ ᱢᱮᱱ ᱞᱮᱠᱟ ᱡᱮ ᱟᱪᱟᱨ ᱢᱤᱫ ᱵᱤᱪᱟᱹᱨ ᱢᱤᱫ ᱟᱵᱚᱱ᱾ ᱟᱫᱚ ᱱᱚᱣᱟ ᱠᱟᱛᱷᱟ ᱠᱚᱜᱮ ᱢᱟ ᱥᱟᱱᱟᱢ ᱠᱚᱜᱮ ᱵᱚᱱ ᱟᱸᱡᱚᱢ ᱥᱟᱸᱜᱮᱭᱟ᱾ ᱛᱮᱦᱮᱧᱟᱜ ᱥᱟᱛᱟᱢ ᱫᱚ ᱱᱚᱣᱟ ᱠᱟᱱᱟ, ᱱᱚᱜᱼᱚᱭ ᱡᱮ ᱟᱵᱚ ᱥᱟᱶᱛᱟ ᱛᱟᱞᱟᱨᱮ ᱱᱚᱜᱼᱚᱭ ᱫᱷᱚᱨᱚᱢ ᱰᱟᱠ ᱡᱟᱦᱟᱸ ᱵᱚᱱ ᱢᱮᱱᱮᱜᱼᱟ, ᱱᱚᱜᱼᱚᱭ ᱢᱮᱱ ᱜᱟᱱᱚᱜᱼᱟ ᱵᱟᱦᱟ ᱥᱟᱶᱦᱟ ᱡᱚᱠᱷᱚᱡ ᱪᱮ ᱵᱟᱯᱞᱟ ᱚᱠᱛᱚ ᱡᱟᱦᱟᱸ ᱛᱤᱥ ᱟᱵᱚ ᱛᱤᱱ ᱨᱮ ᱵᱟᱹᱦᱩ ᱡᱟᱶᱟᱭ ᱵᱚᱱ ᱤᱛᱩᱫ ᱥᱤᱸᱫᱩᱨ ᱠᱤᱱᱟ ᱪᱮ ᱵᱟᱦᱟ ᱥᱟᱶᱦᱟ ᱵᱚᱱ ᱢᱮᱱ ᱦᱚᱪᱚᱭᱮᱜᱼᱟ, ᱪᱮ ᱡᱟᱦᱟᱸ ᱛᱤᱥ ᱦᱚᱲᱮ ᱜᱚᱡ ᱜᱩᱨ ᱞᱮᱱᱠᱷᱟᱱ ᱩᱱᱤ ᱵᱚᱱ ᱵᱟᱭᱮ ᱢᱟᱲᱟᱝ ᱛᱮ ᱡᱟᱦᱟᱸ ᱜᱮ ᱱᱟᱦᱟᱜ ᱵᱤᱫᱷᱤ ᱵᱤᱫᱷᱟᱱ ᱢᱮᱱᱟᱜᱼᱟ, ᱩᱱ ᱡᱚᱠᱷᱚᱡ ᱦᱚᱸ ᱱᱚᱣᱟ ᱯᱟᱞᱮᱱ ᱵᱚᱱ ᱢᱮᱱᱮᱫ ᱜᱮᱭᱟ᱾ ᱟᱫᱚ ᱡᱟᱦᱳᱠ, ᱟᱫᱚ ᱱᱚᱣᱟ ᱤᱫᱤ ᱠᱟᱛᱮ ᱡᱟᱦᱟᱸ ᱞᱮᱠᱟ ᱱᱟᱦᱟᱜ ᱵᱟᱨ ᱞᱮᱠᱟ ᱢᱚᱛᱚ ᱢᱮᱱᱟᱜᱼᱟ᱾ ᱢᱤᱫ ᱫᱚᱠᱚ ᱢᱮᱱᱟ ᱡᱮ ᱦᱚᱨᱤ ᱵᱚᱞᱞᱚ ᱦᱚᱨᱤ ᱵᱚᱞ ᱦᱚᱨᱤ, ᱟᱨ ᱟᱫᱚᱢ ᱫᱚᱠᱚ ᱢᱮᱱᱟ ᱢᱟᱨᱟᱝ ᱵᱩᱨᱩ ᱦᱤᱨᱞᱟᱹ᱾ ᱟᱫᱚ ᱱᱚᱣᱟ ᱤᱫᱤ ᱠᱟᱛᱮ ᱜᱤᱧ ᱤᱧᱟᱹᱜ ᱞᱮᱠᱟᱛᱮ ᱤᱧ ᱞᱟᱹᱭᱟ ᱠᱟᱛᱷᱟ᱾ ᱠᱟᱛᱷᱟ ᱱᱚᱣᱟ ᱠᱟᱱᱟ ᱡᱮ ᱟᱵᱚ ᱠᱚ ᱛᱟᱞᱟᱨᱮ ᱱᱚᱜᱼᱚ ᱱᱚᱝᱠᱟ ᱢᱚᱛᱚ ᱢᱮᱱᱟᱜᱼᱟ᱾ ᱟᱫᱚ ᱥᱟᱹᱨᱤ ᱪᱮᱫ ᱠᱟᱱᱟ, ᱪᱮ ᱟᱵᱚᱣᱟᱜ ᱫᱚ ᱚᱠᱟ ᱠᱟᱱᱟ, ᱪᱮᱫ ᱞᱮᱠᱟᱛᱮ ᱟᱵᱚ ᱵᱚᱱ ᱵᱩᱡᱷᱟᱹᱣ ᱫᱟᱲᱮᱭᱟᱜᱼᱟ ᱪᱮ ᱵᱚᱱ ᱵᱟᱲᱟᱭ ᱠᱮᱭᱟ? ᱥᱟᱹᱨᱤᱜᱮ ᱱᱚᱣᱟ ᱫᱚ ᱯᱟᱸᱡᱟ ᱞᱟᱹᱠᱛᱤ ᱠᱟᱱ ᱜᱮᱭᱟ᱾ ᱟᱫᱚ ᱠᱟᱛᱷᱟ ᱱᱚᱣᱟ ᱠᱟᱱᱟ ᱡᱮ ᱟᱵᱚ ᱱᱚᱣᱟ ᱨᱮᱭᱟᱜ ᱱᱟᱜᱟᱢ ᱡᱩᱫᱤ ᱵᱚᱱ ᱯᱟᱸᱡᱟᱭᱟ ᱡᱮ ᱥᱟᱹᱨᱤ ᱪᱮᱫ ᱠᱟᱱᱟ, ᱟᱵᱚᱣᱟᱜ ᱞᱟᱹᱠᱛᱤᱭᱟᱱᱟᱜ ᱪᱮ ᱟᱵᱚᱣᱟᱜ ᱟᱥᱚᱞ ᱫᱚ ᱚᱠᱟ ᱠᱟᱱᱟ, ᱨᱮᱦᱮᱫ ᱵᱚᱱ ᱪᱟᱞᱟᱣ ᱞᱮᱱᱠᱷᱟᱱ ᱯᱟᱞᱮᱱ ᱱᱚᱣᱟ ᱨᱮᱱᱟᱝ ᱢᱩᱲ ᱠᱟᱛᱷᱟ ᱵᱚᱱ ᱵᱟᱲᱟᱭ ᱠᱮᱭᱟ᱾ ᱨᱮᱦᱮᱫ ᱫᱚ ᱪᱮᱫ ᱞᱮᱠᱟ? ᱡᱟᱦᱟᱸ ᱛᱤᱥ ᱟᱵᱚᱣᱟᱜ ᱠᱟᱹᱢᱤ ᱦᱚᱨᱟ ᱮᱛᱚᱦᱚᱵᱚᱜᱼᱟ, ᱠᱟᱹᱢᱤ ᱦᱚᱨᱟ ᱫᱚ ᱛᱤᱱ ᱮᱛᱚᱦᱚᱵᱚᱜᱼᱟ? ᱡᱟᱦᱟᱸ ᱛᱤᱱ ᱨᱮ ᱢᱤᱫᱴᱤᱡ ᱢᱟᱹᱱᱢᱤ ᱪᱮ ᱢᱤᱫᱴᱤᱡ ᱡᱤᱣᱤᱭᱟᱱᱤᱡ ᱟᱵᱚ ᱠᱚ ᱛᱟᱞᱟᱨᱮ ᱡᱟᱦᱟᱸ ᱜᱮ ᱱᱟᱦᱟᱜ ᱠᱚ ᱦᱮᱡ ᱮᱱ ᱥᱮᱴᱮᱨᱮᱱ, ᱢᱮᱱᱫᱚ ᱱᱟᱣᱟ ᱦᱚᱲ ᱠᱚ ᱟᱬᱜᱚ ᱞᱮᱱᱠᱷᱟᱱ, ᱩᱱᱤ ᱦᱩᱭᱩᱜ ᱠᱟᱱᱟ ᱟᱵᱚ ᱠᱚ ᱛᱟᱞᱟ ᱨᱮᱵᱚᱱ ᱡᱟᱹᱛᱤ ᱛᱟᱞᱟᱭᱮᱭᱟ᱾ ᱡᱟᱹᱛᱤ ᱛᱟᱞᱟ ᱠᱮᱫᱮ ᱠᱷᱟᱱ ᱵᱚᱱ, ᱪᱷᱩᱛ ᱵᱚᱱ ᱯᱷᱮᱲᱟᱣ ᱠᱮᱫ ᱠᱷᱟᱱ, ᱟᱨᱦᱚᱸ ᱵᱚᱱ ᱪᱮᱫ ᱵᱚᱱ ᱪᱤᱠᱟᱹᱭᱟ? ᱩᱱᱤ ᱫᱚᱵᱚᱱ ᱧᱩᱛᱩᱢᱮᱭᱟ, ᱟᱨᱦᱚᱸ ᱵᱚᱱ ᱵᱟᱯᱞᱟᱭᱮᱭᱟ᱾ ᱟᱨᱚ ᱜᱚᱡ ᱜᱩᱨ ᱞᱮᱱᱠᱷᱟᱱ ᱚᱱᱟ ᱡᱟᱦᱟᱸ ᱜᱮ ᱠᱟᱹᱢᱤ ᱦᱚᱨᱟ ᱢᱮᱱᱟᱜᱼᱟ, ᱜᱚᱡ ᱜᱩᱨ ᱠᱟᱛᱮᱱ ᱡᱟᱦᱟᱸ ᱜᱮ ᱵᱷᱟᱸᱰᱟᱱ ᱠᱟᱹᱢᱤ ᱦᱚᱨᱟ ᱠᱚ ᱱᱚᱝᱠᱟ ᱢᱮᱱᱟᱜᱼᱟ᱾ ᱟᱫᱚ ᱮᱛᱚᱦᱚᱵ ᱡᱮ ᱡᱟᱦᱟᱸ ᱛᱤᱱ ᱨᱮ ᱱᱚᱣᱟ ᱚᱛᱮ ᱛᱮ ᱞᱮᱵᱮᱫ ᱠᱮᱭᱟ, ᱪᱷᱩᱛ ᱯᱷᱮᱲᱟᱣ ᱚᱠᱛᱚ ᱜᱮ ᱟᱵᱚᱣᱟᱜ ᱢᱤᱫᱴᱤᱡ ᱠᱟᱹᱢᱤ ᱦᱚᱨᱟ ᱵᱚᱱ ᱢᱮᱱᱟ, ᱱᱤᱢ ᱫᱟᱜ ᱢᱟᱹᱰᱤ ᱵᱚᱱ ᱵᱚᱸᱜᱟᱭᱟ᱾ ᱟᱫᱚ ᱱᱤᱢ ᱫᱟᱜ ᱢᱟᱹᱰᱤ ᱫᱚᱵᱚᱱ ᱵᱚᱸᱜᱟᱭ ᱠᱷᱟᱱ ᱟᱹᱯᱩᱧ ᱠᱚ, ᱱᱚᱣᱟ ᱫᱚ ᱚᱠᱚᱭ ᱧᱩᱛᱩᱢ ᱛᱮᱵᱚᱱ ᱵᱚᱸᱜᱟᱭᱟ? ᱮᱛᱚᱦᱚᱵ ᱫᱚ ᱡᱩᱫᱤ ᱵᱚᱱ ᱯᱟᱸᱡᱟ ᱧᱟᱢ ᱞᱮᱠᱷᱟᱱ ᱯᱟᱞᱮᱱᱚᱜ ᱟᱵᱚ ᱫᱚ ᱦᱩᱭᱩᱜ ᱠᱟᱱᱟ ᱡᱟᱦᱟᱸᱭ ᱵᱚᱱ ᱢᱮᱛᱟᱭ ᱠᱟᱱᱟ ᱟᱵᱚᱭᱤᱡ ᱢᱟᱨᱟᱝ ᱵᱩᱨᱩ᱾ ᱚᱱᱟ ᱥᱟᱶ ᱥᱟᱶᱛᱮ ᱡᱟᱦᱟᱸ ᱛᱤᱥ ᱨᱮ ᱵᱟᱯᱞᱟ ᱠᱮᱫᱮ ᱠᱷᱟᱱ ᱵᱚᱱ ᱪᱮ ᱵᱟᱯᱞᱟᱭᱮᱱ ᱠᱷᱟᱱ ᱠᱤᱱ, ᱟᱹᱠᱤᱱ ᱛᱮᱫ ᱛᱮ ᱠᱩᱲᱟᱹ ᱠᱩᱲᱤ ᱠᱟᱛᱮᱱ ᱡᱟᱦᱟᱸ ᱜᱮ ᱱᱟᱦᱟᱜ ᱢᱟᱱᱟᱣ ᱟᱨ ᱵᱟᱛᱟᱣ ᱢᱮᱱᱟᱜᱼᱟ, ᱚᱱᱠᱟ ᱠᱟᱛᱮᱱ ᱜᱮᱵᱚᱱ ᱠᱩᱲᱟᱹᱣᱟ ᱟᱨ ᱚᱱᱟ ᱛᱤᱛᱷᱤ ᱨᱮ ᱟᱵᱚ ᱫᱚᱵᱚᱱ ᱯᱮᱨᱮᱡ ᱩᱢᱟᱹᱲ ᱠᱚᱣᱟ᱾ ᱮᱱᱠᱷᱟᱱ ᱩᱱ ᱚᱠᱛᱚ ᱨᱮ ᱡᱟᱦᱟᱸ ᱛᱤᱱ ᱨᱮ ᱟᱵᱚ ᱵᱚ ᱪᱚᱰᱚᱨᱮᱜᱼᱟ ᱱᱚᱣᱟ ᱦᱟᱺᱰᱤ ᱠᱚ, ᱮᱱᱠᱷᱟᱱ ᱡᱚᱛᱚ ᱠᱷᱚᱱ ᱢᱟᱲᱟᱝ ᱛᱮ ᱚᱠᱚᱭ ᱵᱚᱱ ᱥᱟᱢᱟᱝ ᱮᱭᱟ? ᱧᱮᱞ ᱟᱹᱪᱩᱨ ᱞᱮᱠᱷᱟᱱ ᱫᱚ ᱢᱟᱨᱟᱝ ᱵᱩᱨᱩ ᱠᱟᱱ ᱜᱮᱭᱟ᱾ ᱚᱱᱟ ᱥᱟᱶ ᱥᱟᱶᱛᱮ ᱡᱟᱦᱟᱸ ᱛᱤᱱ ᱨᱮ ᱜᱚᱡ ᱜᱩᱨ ᱞᱮᱱᱠᱷᱟᱱ, ᱡᱟᱦᱟᱸᱭ ᱡᱮ ᱱᱟᱦᱟᱜ ᱜᱚᱡ ᱜᱩᱨ ᱮᱱᱟ, ᱟᱫᱚ ᱟᱵᱚ ᱫᱚ ᱨᱩᱢ ᱰᱟᱠᱟᱣ ᱦᱚᱸ ᱢᱤᱫᱴᱤᱡ ᱢᱮᱱᱟᱜ ᱟᱠᱟᱫ ᱛᱟᱵᱚᱱ ᱠᱟᱹᱢᱤ ᱦᱚᱨᱟ᱾ ᱟᱫᱚ ᱨᱩᱢ ᱰᱟᱠᱟᱣ ᱨᱮ ᱟᱵᱚ ᱫᱚ ᱩᱱᱤ ᱜᱚᱡ ᱟᱠᱟᱱ, ᱥᱚᱡ ᱟᱠᱟᱱ ᱦᱚᱲ ᱥᱟᱶ ᱥᱟᱶᱛᱮ ᱟᱨ ᱢᱤᱫᱴᱤᱡ ᱵᱚᱱ ᱨᱩᱢᱤᱭᱟ, ᱩᱱᱤ ᱫᱚ ᱦᱩᱭᱩᱜ ᱠᱟᱱᱟ ᱢᱟᱨᱟᱝ ᱵᱩᱨᱩ ᱧᱩᱛᱩᱢ ᱛᱮᱜᱮ᱾ ᱚᱱᱟ ᱠᱟᱛᱮᱱ ᱡᱟᱦᱟᱸ ᱛᱤᱥ ᱟᱵᱚ ᱵᱷᱟᱸᱰᱟᱱ ᱵᱚᱱ ᱩᱢᱩᱜ ᱠᱟᱱᱟ ᱯᱟᱞᱮᱱᱚᱜ, ᱩᱱ ᱚᱠᱛᱚ ᱦᱚᱸ ᱛᱮᱦᱮᱧ ᱜᱷᱟᱴ ᱵᱚᱱ ᱪᱟᱞᱟᱜ ᱠᱟᱱ ᱚᱠᱛᱚ ᱢᱟᱨᱟᱝ ᱵᱩᱨᱩ ᱧᱩᱛᱩᱢ ᱛᱮᱜᱮ ᱛᱮᱦᱮᱧ ᱦᱩᱭᱩᱜ ᱠᱟᱱᱟ ᱟᱵᱚᱣᱟᱜ ᱞᱮᱠ ᱵᱷᱟᱜᱽ ᱢᱮᱱᱟᱜᱼᱟ᱾ ᱢᱮᱱ ᱫᱚ ᱪᱮᱫ ᱠᱟᱱᱟ? ᱢᱟᱨᱟᱝ ᱵᱩᱨᱩ ᱧᱩᱛᱩᱢ ᱛᱮᱜᱮ ᱥᱤᱸᱫᱩᱨ ᱦᱚᱸ ᱨᱮᱫᱚᱜᱚᱜᱼᱟ, ᱪᱮ ᱡᱟᱦᱟᱸ ᱜᱮ ᱱᱟᱦᱟᱜ ᱚᱱᱟ ᱥᱟᱯᱟᱵ ᱛᱤ ᱛᱟᱵᱚᱱ ᱢᱮᱱᱟᱜ ᱟᱠᱟᱫᱟ᱾ ᱤᱱᱟᱹ ᱠᱟᱛᱮᱱ ᱦᱟᱸᱰᱮ ᱡᱚᱠᱷᱚᱱ ᱵᱚᱱ ᱪᱟᱞᱟᱜᱼᱟ ᱜᱷᱟᱴ ᱨᱮ, ᱚᱸᱰᱮ ᱦᱚᱸ ᱢᱟᱨᱟᱝ ᱵᱩᱨᱩ ᱧᱩᱛᱩᱢ ᱛᱮᱜᱮ ᱯᱤᱸᱰ ᱫᱚ ᱢᱮᱱᱟᱜᱼᱟ᱾ ᱦᱮᱸ ᱪᱮ? ᱚᱸᱰᱮ ᱠᱷᱚᱱ ᱨᱩᱣᱟᱹᱲ ᱠᱟᱛᱮᱱ ᱦᱚᱸ ᱟᱨ ᱵᱟᱝ ᱛᱮᱦᱮᱧ ᱯᱟᱨᱟᱵᱽ ᱯᱤᱪᱷᱤ ᱦᱚᱸ ᱩᱱᱤ ᱧᱩᱛᱩᱢ ᱛᱮ ᱡᱟᱦᱟᱸ ᱛᱤᱥ ᱜᱮᱵᱚᱱ ᱪᱚᱰᱚᱨᱮᱜᱼᱟ, ᱟᱡ ᱢᱟ ᱵᱟᱵᱚᱱ ᱮᱢᱟᱭ ᱠᱟᱱᱟ ᱢᱟᱲᱟᱝ ᱛᱮᱢᱟ, ᱢᱟᱲᱟᱝ ᱛᱮ ᱦᱩᱭᱩᱜ ᱠᱟᱱᱟ ᱢᱟᱨᱟᱝ ᱵᱩᱨᱩ ᱜᱮ᱾ ᱟᱫᱚ ᱧᱮᱞ ᱟᱹᱪᱩᱨ ᱞᱮᱠᱷᱟᱱ ᱫᱚ, ᱵᱤᱪᱟᱹᱨ ᱞᱮᱠᱷᱟᱱ ᱫᱚ ᱥᱟᱹᱨᱤᱜᱮ ᱵᱟᱰᱟᱭᱚᱜ ᱠᱟᱱᱟ ᱡᱮ ᱟᱵᱚ ᱫᱚ ᱡᱤᱣᱤ ᱚᱯᱮᱞᱮᱱ ᱠᱚᱨᱮ ᱠᱷᱚᱱ ᱱᱤᱛᱚᱜ ᱫᱷᱟᱹᱵᱤᱡ ᱛᱮ ᱟᱵᱚ ᱫᱚ ᱦᱩᱭᱩᱜ ᱠᱟᱱᱟ ᱢᱟᱨᱟᱝ ᱵᱩᱨᱩ ᱜᱮ, ᱩᱱᱤᱭᱟᱜ ᱦᱤᱨᱞᱟᱹ ᱨᱮᱜᱮ᱾ ᱮᱱᱠᱷᱟᱱ ᱢᱟᱨᱟᱝ ᱵᱩᱨᱩ ᱦᱤᱨᱞᱟᱹ ᱜᱮ ᱯᱟᱞᱮᱱ ᱟᱵᱚᱣᱟᱜ ᱫᱚ ᱠᱟᱱᱟ᱾ ᱟᱨ ᱢᱤᱫᱴᱤᱡ ᱠᱟᱛᱷᱟ, ᱡᱟᱦᱟᱸ ᱞᱮᱠᱟ ᱱᱚᱣᱟ ᱨᱚᱲ ᱡᱟᱦᱟᱸ ᱵᱚᱱ ᱨᱚᱲᱮᱫᱼᱟ, ᱢᱟᱨᱟᱝ ᱵᱩᱨᱩ, ᱱᱚᱣᱟ ᱦᱚᱸ ᱯᱷᱤᱫᱽᱞᱤ ᱞᱮᱠᱷᱟᱱ ᱯᱟᱞᱮᱱᱚᱜ ᱵᱚᱱ ᱴᱷᱤᱠᱟᱹ ᱫᱟᱲᱮᱭᱟᱜ ᱠᱟᱱ ᱜᱮᱭᱟ ᱥᱟᱹᱨᱤᱜᱮ ᱡᱮ ᱪᱮᱫ ᱠᱟᱱᱟ ᱢᱮᱱᱛᱮᱱᱚᱜ᱾ ᱟᱫᱚᱢ ᱦᱚᱲ ᱫᱚ ᱱᱚᱝᱠᱟ ᱠᱚ ᱢᱮᱱᱟ ᱡᱮ ᱢᱟᱨᱟᱝ ᱵᱩᱨᱩ ᱦᱤᱨᱞᱟᱹ ᱫᱚ ᱦᱚᱞᱟ ᱢᱟᱦᱫᱮᱨ ᱠᱚ ᱧᱟᱢ ᱟᱠᱟᱫᱼᱟ᱾ ᱢᱟᱲᱟᱝ ᱫᱚ ᱦᱚᱨᱤᱵᱚᱞᱞᱚ ᱜᱮ ᱛᱟᱦᱮᱸ ᱠᱟᱱᱟ, ᱦᱚᱨᱤᱵᱚᱞᱞᱚ, ᱦᱚᱨᱤᱵᱚᱞ, ᱦᱚᱨᱤ ᱜᱮ ᱛᱟᱦᱮᱸ ᱠᱟᱱᱟ᱾ ᱟᱫᱚ ᱱᱚᱣᱟ ᱢᱮᱱᱮᱫ ᱡᱩᱫᱤ ᱵᱚᱱ ᱵᱩᱡᱷᱟᱹᱣᱟ ᱢᱟᱨᱟᱝ ᱵᱩᱨᱩ, ᱮᱱᱠᱷᱟᱱ ᱢᱟᱨᱟᱝ ᱵᱩᱨᱩ ᱵᱟᱨᱭᱟ ᱨᱚᱲ ᱱᱟᱦᱟᱜ ᱵᱩᱡᱷᱟᱹᱜ ᱠᱟᱱᱟ᱾ ᱢᱤᱫᱴᱤᱡ ᱫᱚ ᱢᱟᱨᱟᱝ, ᱩᱥᱩᱞ, ᱪᱮ ᱡᱚᱛᱚᱣᱟᱜ ᱢᱟᱨᱟᱝ, ᱟᱨ ᱵᱩᱨᱩ ᱢᱟᱱᱮ ᱵᱚᱱ ᱵᱩᱡᱷᱟᱹᱣᱮᱫ ᱜᱮᱭᱟ᱾ ᱟᱫᱚ ᱛᱮᱦᱮᱧ ᱫᱚ ᱵᱩᱨᱩ ᱫᱚ ᱟᱵᱚ ᱵᱚᱱ ᱵᱮᱱᱟᱣ ᱟᱠᱟᱫᱼᱟ, ᱚᱱᱟ ᱩᱭᱦᱟᱹᱨᱚᱜ ᱢᱟ᱾ ᱮᱱᱠᱷᱟᱱ ᱢᱟᱨᱟᱝ ᱵᱩᱨᱩ, ᱵᱩᱨᱩ ᱠᱷᱚᱱᱟᱜ ᱢᱟᱨᱟᱝ ᱵᱩᱨᱩ, ᱚᱱᱟ ᱵᱩᱨᱩ ᱨᱮᱫᱚ ᱥᱟᱱᱟᱢ ᱞᱮᱠᱟᱱ ᱠᱚ, ᱫᱟᱨᱮ ᱦᱩᱭᱩᱜ, ᱫᱷᱤᱨᱤ ᱦᱩᱭᱩᱜ, ᱡᱤᱵᱽ ᱡᱤᱭᱟᱹᱞᱤ ᱦᱩᱭᱩᱜ, ᱛᱮᱦᱮᱧ ᱢᱩᱡ ᱴᱷᱮᱱ ᱠᱷᱚᱱᱟᱜ ᱡᱟᱦᱟᱸ ᱜᱮ ᱦᱟᱹᱛᱤ ᱞᱮᱠᱟᱱ ᱠᱚ, ᱩᱱᱟᱹᱜ ᱢᱟᱨᱟᱝ ᱡᱤᱣᱤᱭᱟᱱ ᱠᱚᱠᱚ ᱛᱮᱦᱮᱧ ᱫᱚᱠᱚ ᱟᱹᱥᱩᱞᱚᱜ ᱠᱟᱱᱟ᱾ ᱩᱱᱠᱩ ᱥᱟᱶ ᱥᱟᱶᱛᱮ ᱟᱵᱚ ᱦᱚᱸ ᱨᱮᱦᱮᱫ ᱥᱮᱸᱫᱮᱫ ᱴᱷᱮᱱ ᱠᱷᱚᱱᱟᱜ, ᱥᱟᱠᱟᱢ ᱴᱷᱮᱱ ᱠᱷᱚᱱᱟᱜ, ᱡᱟᱦᱟᱸ ᱜᱮ ᱟᱹᱰᱤ ᱜᱚᱴᱟᱝ ᱥᱟᱦᱟᱱ ᱥᱟᱠᱟᱢ ᱴᱷᱮᱱ ᱠᱷᱚᱱᱟᱜ ᱪᱮ ᱡᱟᱦᱟᱸ ᱜᱮ ᱢᱮᱱᱟᱜ ᱟᱠᱟᱫ, ᱡᱚᱛᱚ ᱦᱚᱲ ᱜᱮ ᱚᱱᱟ ᱪᱮᱛᱟᱱ ᱨᱮᱜᱮ ᱟᱵᱚ ᱫᱚ ᱟᱥᱨᱟ ᱢᱮᱱᱟᱜᱼᱟ᱾ ᱚᱱᱟ ᱥᱟᱶ ᱥᱟᱶᱛᱮ ᱛᱮᱦᱮᱧ ᱦᱩᱭᱩᱜ ᱠᱟᱱᱟ ᱫᱮᱥ ᱨᱮ ᱫᱤᱥᱚᱢ ᱨᱮ ᱱᱚᱜᱼᱚᱭ ᱫᱟᱜ ᱠᱚ ᱡᱟᱹᱲᱤ ᱠᱚᱦᱚᱸ ᱛᱮᱦᱮᱧ ᱵᱩᱨᱩ ᱵᱚᱸᱜᱟ ᱴᱷᱮᱱ ᱜᱮ ᱟᱵᱚ ᱫᱚᱵᱚᱱ ᱦᱩᱭᱩᱜ ᱠᱟᱱᱟ ᱵᱚᱱ ᱫᱟᱭ ᱠᱟᱜ ᱠᱟᱱᱟ, ᱪᱮ ᱩᱱᱠᱩ ᱴᱷᱮᱱ ᱜᱮ ᱱᱚᱣᱟ ᱵᱚᱱ ᱱᱮᱦᱚᱨᱮᱜᱼᱟ᱾ ᱮᱱᱠᱷᱟᱱ ᱡᱚᱛᱚ ᱡᱟᱭᱜᱟ ᱨᱮᱜᱮ ᱛᱮᱦᱮᱧ ᱟᱵᱚ ᱫᱚ ᱱᱚᱜᱼᱚᱭ ᱵᱩᱨᱩ ᱜᱮᱵᱚᱱ, ᱵᱩᱨᱩ ᱵᱚᱸᱜᱟ ᱜᱮ ᱪᱮ ᱢᱟᱨᱟᱝ ᱵᱩᱨᱩ ᱜᱮ ᱛᱮᱦᱮᱧ ᱫᱚ ᱟᱵᱚ ᱫᱚᱵᱚᱱ ᱱᱚᱜᱼᱚᱭ ᱵᱚᱱ ᱱᱮᱦᱚᱨᱟᱭ ᱠᱟᱱ ᱪᱮ ᱜᱚᱰᱟᱭ ᱠᱟᱱ᱾ ᱮᱱᱠᱷᱟᱱ ᱡᱚᱠᱷᱚᱱ ᱫᱷᱟᱹᱨᱛᱤ ᱵᱚᱱ ᱞᱮᱵᱮᱫ ᱠᱮᱜᱼᱟ ᱩᱱᱤ ᱫᱟᱨᱟᱭ ᱛᱮᱜᱮ, ᱡᱚᱛᱚᱣᱟᱜ ᱠᱟᱹᱢᱤ ᱦᱩᱭᱩᱜ ᱠᱟᱱᱟ ᱩᱱᱤ ᱫᱟᱨᱟᱭ ᱛᱮᱜᱮ, ᱟᱨ ᱛᱮᱦᱮᱧ ᱵᱤᱫᱟᱹᱭᱚᱜ ᱠᱟᱱᱟ ᱵᱚᱱ ᱪᱮ ᱛᱮᱦᱮᱧ ᱦᱩᱭᱩᱜ ᱠᱟᱱᱟ ᱵᱚᱸᱜᱟ ᱛᱟᱞᱟᱜ ᱠᱟᱱᱟ ᱵᱚᱱ, ᱩᱱ ᱡᱚᱠᱷᱚᱡ ᱦᱚᱸ ᱛᱮᱦᱮᱧ ᱫᱚ ᱢᱟᱨᱟᱝ ᱵᱩᱨᱩ᱾ ᱮᱱᱠᱷᱟᱱ ᱱᱚᱜᱼᱚᱭ ᱵᱚᱱ ᱴᱷᱤᱠᱟᱹ ᱠᱮᱫ ᱜᱮᱭᱟ ᱡᱮ ᱛᱮᱦᱮᱧ ᱮᱛᱚᱦᱚᱵ ᱠᱷᱚᱱᱟᱜ ᱜᱮ ᱢᱩᱪᱟᱹᱫ ᱫᱷᱟᱹᱨᱤᱡ ᱟᱵᱚ ᱫᱚ ᱢᱟᱨᱟᱝ ᱵᱩᱨᱩ ᱟᱜ ᱩᱢᱩᱞ ᱨᱮᱜᱮ ᱟᱵᱚ ᱫᱚ ᱢᱮᱱᱟᱜ ᱵᱚᱱᱟ᱾ ᱮᱱᱠᱷᱟᱱ ᱯᱟᱞᱮᱱᱚᱜ ᱟᱹᱯᱩᱧ ᱱᱚᱣᱟ ᱫᱚ ᱞᱟᱹᱭ ᱨᱮᱱᱟᱝ ᱫᱚᱨᱠᱟᱨ ᱵᱟᱝ ᱯᱟᱲᱟᱜᱼᱟ ᱡᱮ ᱛᱮᱦᱮᱧ ᱫᱚ ᱟᱵᱚ ᱫᱚ ᱦᱚᱨᱤᱵᱚᱞᱞᱚ, ᱦᱚᱨᱤᱵᱚᱞ ᱜᱮᱵᱚᱱ ᱢᱮᱱᱟ᱾ ᱦᱩᱭ ᱫᱟᱲᱮᱭᱟᱜᱼᱟ ᱱᱚᱣᱟ ᱫᱚ ᱟᱵᱚ ᱫᱚ ᱢᱮᱱ ᱜᱟᱱᱚᱜᱼᱟ, ᱱᱟᱜᱟᱢ ᱡᱩᱫᱤ ᱯᱟᱸᱡᱟ ᱞᱮᱠᱷᱟᱱ ᱫᱚ ᱵᱚᱝᱜᱚ ᱯᱨᱚᱫᱮᱥ ᱛᱟᱦᱮᱸ ᱠᱟᱱᱟ, ᱱᱚᱣᱟ ᱡᱟᱦᱟᱸ ᱱᱟᱦᱟᱜ ᱡᱷᱟᱲᱠᱷᱚᱸᱰ ᱪᱮ ᱵᱤᱦᱟᱨ ᱢᱤᱫᱴᱤᱡ ᱟᱹᱰᱤ ᱢᱟᱨᱟᱝ ᱥᱴᱮᱴ ᱛᱟᱦᱮᱸ ᱠᱟᱱᱟ, ᱵᱚᱝᱜᱚ ᱛᱟᱦᱮᱸ ᱠᱟᱱᱟ, ᱵᱚᱝᱜᱚ ᱯᱨᱚᱫᱮᱥ᱾ ᱱᱤᱛ ᱦᱚᱸ ᱟᱵᱚ ᱵᱚᱱ ᱧᱮᱞ ᱞᱮᱠᱷᱟᱱ ᱫᱚ ᱦᱤᱱᱫᱤ ᱫᱚ ᱟᱹᱰᱤ ᱛᱟᱭᱚᱢ ᱛᱮ ᱦᱮᱡ ᱟᱠᱟᱱᱟ, ᱵᱟᱝᱞᱟ ᱛᱮᱜᱮ ᱚᱱᱟ ᱠᱷᱟᱹᱛᱤᱭᱟᱱ ᱠᱚᱨᱮ ᱫᱚ ᱟᱹᱰᱤᱜᱟᱱ ᱢᱮᱱᱟᱜᱼᱟ᱾ ᱱᱚᱝᱠᱟ ᱦᱚᱸᱠᱚ ᱞᱟᱹᱭᱟ ᱦᱟᱯᱲᱟᱢ ᱠᱚ ᱡᱮ ᱟᱵᱚᱨᱤᱱ ᱦᱚᱲ ᱠᱚᱫᱚ ᱨᱟᱡᱟ ᱢᱟᱦᱟᱨᱟᱡᱟ ᱠᱚᱣᱟᱜ ᱚᱠᱛᱚ ᱛᱟᱦᱮᱸᱭᱟ, ᱥᱟᱵ ᱤᱫᱤ ᱠᱚ ᱛᱟᱦᱮᱱ ᱠᱚ ᱟᱨ ᱮᱱᱮᱡ ᱥᱮᱨᱮᱧ ᱦᱚᱪᱚ ᱠᱚᱣᱟ ᱠᱚ᱾ ᱟᱫᱚ ᱟᱵᱚᱨᱤᱱ ᱢᱟ ᱟᱵᱚ ᱛᱮᱫ ᱛᱮ ᱚᱱᱟ ᱥᱮᱨᱮᱧ ᱢᱮᱱᱟᱜ ᱜᱮᱭᱟ, ᱢᱮᱱᱠᱷᱟᱱ ᱩᱱᱠᱩ ᱢᱟ ᱵᱟᱝᱠᱚ ᱵᱩᱡᱷᱟᱹᱣᱟ᱾ ᱟᱫᱚ ᱠᱚ ᱢᱮᱱᱟ, "ᱟᱞᱮ ᱛᱮ ᱚᱱᱟ ᱵᱟᱝᱞᱟ ᱛᱮ ᱟᱯᱮ ᱫᱚ ᱥᱮᱨᱮᱧ ᱯᱮ, ᱵᱟᱞᱮ ᱵᱩᱡᱷᱟᱹᱣ ᱜᱮ ᱠᱟᱱᱟ ᱱᱚᱣᱟ᱾" ᱟᱫᱚ ᱩᱱ ᱡᱚᱦᱚᱜ ᱟᱵᱚᱨᱮᱱ ᱦᱚᱲ ᱠᱚᱦᱚᱸ ᱟᱫᱚ ᱵᱟᱝᱞᱟ ᱛᱮ ᱟᱫᱚ ᱟᱹᱰᱤᱜᱟᱱ ᱥᱮᱨᱮᱧ ᱫᱚ ᱠᱚ ᱥᱮᱨᱮᱧ ᱠᱮᱜᱼᱟ, ᱩᱱᱠᱩ ᱠᱚ ᱵᱩᱡᱷᱟᱹᱣ ᱦᱚᱪᱚ ᱨᱮᱱᱟᱜ ᱠᱟᱛᱷᱟ ᱛᱚ᱾ ᱟᱫᱚ ᱱᱚᱝᱠᱟ ᱱᱚᱝᱠᱟ ᱠᱟᱛᱮᱫ ᱟᱵᱚ ᱛᱟᱞᱟᱨᱮ ᱟᱹᱰᱤᱜᱟᱱ ᱫᱚ ᱱᱚᱜᱼᱚ ᱱᱚᱝᱠᱟ ᱜᱟᱥᱮᱨ ᱵᱚᱞᱚᱭᱮᱱᱟ᱾ ᱟᱫᱚ ᱟᱵᱚᱨᱮᱱ ᱦᱚᱲ ᱠᱚᱫᱚ ᱱᱚᱣᱟ ᱠᱚ ᱢᱮᱱᱟ ᱡᱮ ᱥᱮᱫᱟᱭ ᱠᱷᱚᱱᱟᱜ ᱜᱮ ᱱᱚᱝᱠᱟ ᱜᱮᱵᱚᱱ ᱥᱮᱨᱮᱧ ᱟᱹᱜᱩ ᱠᱟᱜᱼᱟ᱾ ᱵᱟᱝᱟ, ᱟᱵᱚᱣᱟᱜ ᱫᱚ ᱚᱱᱮ ᱵᱚᱱ ᱢᱮᱱ ᱞᱮᱠᱟ, ᱟᱵᱚᱣᱟᱜ ᱫᱚ ᱱᱤᱨᱚᱲ ᱢᱮᱱᱟᱜᱼᱟ, ᱴᱷᱟᱹᱣᱠᱟᱹ ᱢᱮᱱᱟᱜᱼᱟ, ᱱᱤᱥᱴᱟᱹ ᱢᱮᱱᱟᱜᱼᱟ᱾ ᱡᱟᱦᱟᱱᱟᱜ ᱜᱮ ᱵᱚᱸᱜᱟ ᱵᱩᱨᱩ ᱦᱩᱭᱩᱜ, ᱥᱟᱶᱛᱟ ᱟᱹᱨᱤᱪᱟᱹᱞᱤ ᱦᱩᱭᱩᱜ, ᱟᱫᱚ ᱱᱚᱜᱼᱚ ᱱᱚᱝᱠᱟᱱ ᱠᱟᱛᱷᱟ ᱠᱟᱱᱟ᱾ ᱟᱨ ᱥᱟᱶᱛᱟ ᱡᱩᱫᱤ ᱵᱚᱱ ᱢᱮᱱᱮᱜᱼᱟ, ᱥᱟᱶᱛᱟ ᱢᱟᱱᱮ ᱫᱚ ᱪᱮᱫ ᱞᱮᱠᱟ ᱵᱩᱡᱷᱟᱹᱜ ᱠᱟᱱᱟ? ᱥᱟᱶᱛᱟ ᱢᱟᱱᱮ ᱫᱚ ᱦᱩᱭᱩᱜ ᱠᱟᱱᱟ ᱟᱵᱚ ᱦᱚᱲ ᱠᱚ ᱛᱟᱞᱟᱨᱮ, ᱟᱵᱚ ᱡᱟᱦᱟᱸ ᱜᱮ ᱢᱮᱱᱟᱜ ᱟᱠᱟᱫ ᱵᱚᱱᱟ, ᱟᱵᱚ ᱥᱟᱱᱛᱟᱲ ᱦᱚᱯᱚᱱ, ᱮᱱᱠᱷᱟᱱ ᱟᱵᱚ ᱫᱚ ᱯᱟᱞᱮᱱᱚᱜ ᱢᱤᱫ ᱮᱸᱜᱟᱛ ᱢᱤᱫ ᱟᱯᱟᱛ ᱨᱤᱱ ᱜᱟᱬᱟ ᱠᱟᱱᱟ ᱵᱚᱱ᱾ ᱱᱤᱛ ᱦᱚᱸ ᱯᱟᱞᱮᱱ ᱚᱱᱟ ᱜᱮᱵᱚᱱ ᱩᱭᱦᱟᱹᱨᱚᱜᱼᱟ᱾ ᱢᱮᱱᱟᱵᱚᱱ ᱯᱤᱞᱪᱩ ᱜᱟᱬᱟ ᱠᱟᱱᱟ ᱵᱚᱱ, ᱮᱱᱠᱷᱟᱱ ᱢᱤᱫᱴᱤᱡ ᱮᱸᱜᱟᱛ ᱟᱯᱟᱛ ᱨᱤᱱ ᱠᱟᱱ ᱠᱷᱟᱱ ᱵᱚᱱ, ᱮᱱᱠᱷᱟᱱ ᱥᱟᱶᱛᱟ ᱫᱚ ᱛᱮᱦᱮᱧ ᱫᱚ ᱥᱟᱶ ᱥᱟᱶ ᱛᱟᱦᱮᱸ ᱜᱮ ᱢᱤᱫᱴᱤᱡ ᱵᱚᱱ ᱢᱮᱱ ᱞᱮᱠᱟ᱾ ᱟᱫᱚ ᱚᱱᱟ ᱞᱮᱠᱟᱛᱮ ᱡᱚᱛᱚᱣᱟᱜ ᱜᱮ ᱢᱤᱫ ᱜᱮᱭᱟ ᱛᱟᱵᱚᱱ, ᱡᱚᱛᱚᱣᱟᱜ ᱜᱮ᱾ ᱵᱟᱠᱷᱟᱱ ᱧᱩᱛᱩᱢ ᱦᱚᱸ ᱦᱩᱱᱟᱹᱝ ᱵᱷᱮᱜᱟᱨ ᱵᱷᱮᱜᱟᱨ ᱛᱟᱦᱮᱸ ᱠᱚᱜᱼᱟ ᱛᱟᱵᱚᱱ ᱫᱤᱥᱚᱢ ᱛᱟᱞᱟᱨᱮ᱾ ᱡᱟᱦᱮᱨ ᱦᱚᱸ ᱱᱚᱰᱮ ᱱᱚᱣᱟ ᱯᱟᱦᱴᱟ ᱠᱚ ᱢᱮᱱᱮᱫ ᱠᱷᱟᱱ ᱩᱰᱤᱥᱟ ᱨᱮᱦᱚᱸ ᱡᱟᱦᱮᱨ ᱜᱮᱠᱚ ᱢᱮᱱᱮᱜᱼᱟ, ᱟᱥᱟᱢ ᱯᱟᱦᱴᱟ ᱦᱚᱸ ᱡᱟᱦᱮᱨ ᱜᱮᱠᱚ ᱢᱮᱱᱮᱜᱼᱟ, ᱟᱨ ᱵᱟᱝ ᱡᱟᱦᱟᱸ ᱡᱟᱭᱜᱟ ᱨᱮᱜᱮ ᱡᱟᱦᱮᱨ ᱜᱮ᱾ ᱚᱱᱠᱟᱜᱮ ᱢᱟᱲᱜᱷᱟᱹᱴᱤ ᱦᱚᱸ ᱢᱟᱲᱜᱷᱟᱹᱴᱤ ᱜᱮ, ᱦᱮᱸ ᱪᱮ? ᱟᱠᱷᱲᱟ ᱦᱚᱸ ᱟᱠᱷᱲᱟ ᱜᱮ, ᱫᱷᱚᱨᱚᱢ ᱦᱚᱸ ᱫᱷᱚᱨᱚᱢ ᱜᱮ᱾ ᱮᱱᱠᱷᱟᱱ ᱵᱚᱸᱜᱟ ᱵᱩᱨᱩ ᱦᱚᱸ ᱤᱱᱠᱩ ᱜᱮ᱾ ᱮᱱᱠᱷᱟᱱ ᱪᱮᱫ ᱞᱮᱠᱟᱨᱮ ᱱᱚᱣᱟ ᱛᱟᱵᱚᱱ ᱦᱩᱭᱩᱜ ᱠᱟᱱᱟ? ᱟᱫᱚ ᱥᱟᱶᱛᱟ ᱟᱹᱨᱤ, ᱟᱵᱚᱣᱟᱜ ᱨᱟᱭ ᱪᱮ ᱫᱚᱦᱟᱭ ᱵᱚᱱ ᱢᱮᱱᱮᱜᱼᱟ, ᱱᱚᱣᱟ ᱫᱚ ᱢᱤᱫ ᱜᱮᱭᱟ᱾ ᱟᱫᱚ ᱚᱱᱟ ᱞᱮᱠᱟ ᱛᱮᱜᱮ ᱛᱮᱦᱮᱧ ᱫᱩᱧ ᱢᱮᱱᱟ, ᱛᱮᱦᱮᱧᱟᱜ ᱥᱟᱛᱟᱢ ᱤᱫᱤ ᱠᱟᱛᱮᱱ ᱫᱚ ᱡᱮ ᱟᱵᱚ ᱫᱚ ᱟᱵᱚᱣᱟᱜ ᱱᱚᱣᱟ ᱡᱟᱦᱟᱸ ᱫᱷᱚᱨᱚᱢ ᱰᱟᱠ ᱠᱟᱱᱟ, ᱱᱚᱣᱟ ᱫᱚ ᱯᱟᱞᱮᱱᱚᱜ ᱢᱟᱨᱟᱝ ᱵᱩᱨᱩ ᱦᱤᱨᱞᱟᱹ ᱜᱮ ᱠᱟᱱᱟ᱾ ᱟᱫᱚ ᱱᱚᱣᱟ ᱜᱮ ᱡᱟᱦᱟᱸ ᱜᱮ ᱠᱟᱛᱷᱟ ᱠᱚ ᱢᱟ ᱟᱯᱮ ᱡᱟᱦᱟᱸ ᱜᱮᱯᱮ ᱧᱮᱞᱮᱫ, ᱮᱸᱜᱟᱹᱧ ᱠᱚ, ᱟᱹᱯᱩᱧ ᱠᱚ, ᱪᱮ ᱢᱟᱹᱭ ᱠᱚ, ᱵᱟᱹᱵᱩ ᱠᱚ, ᱫᱟᱹᱭ ᱠᱚ, ᱫᱟᱫᱟ ᱠᱚ, ᱥᱟᱱᱟᱢ ᱠᱚᱜᱮ ᱢᱟ ᱱᱚᱣᱟ ᱫᱚᱵᱚᱱ ᱵᱤᱪᱟᱹᱨ ᱢᱤᱫᱟ᱾ ᱟᱵᱚ ᱫᱚ ᱩᱱᱠᱩ ᱡᱤᱣᱤᱭᱟᱱ ᱠᱟᱱᱟ ᱵᱚᱱ, ᱪᱮ ᱩᱱᱠᱩ ᱦᱟᱯᱲᱟᱢ ᱨᱤᱱ ᱛᱮᱦᱮᱧ ᱫᱚᱵᱚᱱ ᱜᱟᱬᱟ ᱠᱟᱱᱟ᱾ ᱢᱮᱱᱟᱠᱚ ᱵᱚᱸᱜᱟ ᱠᱚ ᱛᱩᱞᱩᱡ ᱪᱮ ᱵᱚᱸᱜᱟ ᱠᱚ ᱥᱟᱞᱟᱜ ᱟᱪᱟᱨ ᱢᱤᱫ, ᱵᱤᱪᱟᱹᱨ ᱢᱤᱫ ᱠᱟᱛᱮᱱ ᱨᱟᱭ ᱫᱚᱵᱚᱱ ᱛᱚᱞ ᱠᱟᱜᱼᱟ᱾ ᱟᱫᱚ ᱦᱚᱴᱟᱛ ᱡᱟᱦᱟᱱᱟᱜ ᱜᱮ ᱵᱟᱵᱚᱱ ᱨᱟᱹᱜᱤᱜᱼᱟ, ᱵᱟᱵᱚᱱ ᱟᱹᱲᱤᱥᱚᱜᱼᱟ᱾ ᱟᱫᱚ ᱱᱚᱣᱟ ᱠᱚᱫᱚ ᱵᱚᱱ ᱟᱪᱟᱨ ᱢᱤᱫ, ᱵᱤᱪᱟᱹᱨ ᱢᱤᱫ ᱢᱟ ᱟᱨ ᱠᱟᱹᱢᱤ ᱨᱮᱵᱚᱱ ᱞᱟᱜᱟᱣ ᱢᱟ᱾ ᱵᱟᱲᱟᱭ ᱥᱩᱢᱩᱝ ᱛᱮᱦᱚᱸ ᱵᱟᱭ ᱜᱟᱱᱚᱜᱼᱟ, ᱠᱟᱹᱢᱤ ᱨᱮ ᱡᱩᱫᱤ ᱵᱟᱝᱵᱚᱱ ᱞᱟᱜᱟᱣᱟ, ᱮᱱᱠᱷᱟᱱ ᱪᱮᱫ ᱠᱟᱛᱮᱱ ᱚᱱᱟ ᱨᱮᱱᱟᱝ ᱢᱚᱦᱚᱛᱛᱚ ᱵᱟᱝ ᱦᱩᱭᱩᱜᱼᱟ᱾ ᱟᱫᱚ ᱢᱟ ᱛᱮᱦᱮᱧᱟᱜ ᱥᱟᱛᱟᱢ ᱫᱚ ᱱᱮᱰᱮ ᱜᱤᱧ ᱠᱮᱪᱮᱫᱮᱜᱼᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾